ᱩᱯᱨᱩᱢ ᱫᱚ ᱦᱩᱭᱩᱜ ᱠᱟᱱᱟᱭ ᱢᱚᱝᱜᱚᱞ ᱴᱩᱰᱩ᱾ ᱟᱹᱛᱩ ᱛᱟᱹᱞᱤᱧ ᱫᱚ ᱫᱷᱩᱵᱟᱹᱠᱩᱸᱰᱤᱭᱟᱹ᱾ ᱟᱫᱚ ᱜᱚᱢᱦᱟ ᱫᱚ ᱯᱟᱨᱟᱵᱽ ᱠᱟᱱ ᱜᱮᱛᱟᱵᱚᱱᱟ, ᱛᱚᱵᱮ ᱞᱤᱧ ᱞᱟᱹᱭᱮᱜᱼᱟ ᱜᱚᱢᱦᱟ ᱯᱟᱨᱟᱵᱽ ᱦᱤᱥᱟᱹᱵ ᱨᱮ᱾ ᱜᱚᱢᱦᱟ ᱯᱟᱨᱟᱵᱽ ᱨᱮᱫᱚ ᱟᱵᱚ ᱫᱚ ᱠᱷᱟᱹᱞᱤ ᱵᱷᱟᱞᱚ ᱢᱚᱱᱫᱚ ᱵᱚᱱ ᱡᱚᱢᱟ, ᱟᱨ ᱯᱤᱴᱷᱟᱹ ᱠᱚ, ᱰᱩᱸᱵᱩᱜ ᱠᱚ, ᱱᱚᱣᱟ ᱠᱚᱵᱚᱱ ᱡᱚᱢᱟ᱾ ᱟᱫᱚ ᱡᱮᱛᱮ ᱠᱟᱹᱢᱤ ᱠᱚ ᱛᱟᱦᱮᱱ ᱛᱟᱵᱚᱱ ᱨᱮᱦᱚᱸ ᱥᱩᱫᱷᱟᱹ, ᱜᱚᱢᱦᱟ ᱯᱟᱨᱟᱵᱽ ᱦᱤᱞᱳᱜ ᱫᱚ ᱵᱷᱟᱞᱚ ᱢᱚᱱᱫᱚ ᱡᱚᱢ ᱠᱟᱛᱮ ᱚᱲᱟᱜ ᱨᱮᱜᱮ ᱵᱚᱱ ᱛᱟᱦᱮᱱᱟ᱾ ᱵᱟᱹᱫᱽ ᱠᱟᱹᱢᱤ ᱠᱚ ᱥᱮᱱ ᱫᱚ ᱵᱟᱵᱚᱱ ᱥᱮᱱᱚᱜᱼᱟ᱾ ᱤᱱᱟᱹ ᱦᱤᱞᱳᱜ ᱫᱚ ᱯᱟᱨᱟᱵᱽ ᱵᱚ ᱢᱟᱱᱟᱣᱮᱜᱼᱟ, ᱤᱱ ᱦᱤᱞᱳᱜ ᱫᱚ ᱵᱟᱵᱚ ᱪᱟᱞᱟᱜᱼᱟ᱾ ᱵᱟᱹᱫᱽ ᱠᱚ ᱥᱮᱱ ᱪᱟᱞᱟᱣ ᱞᱮᱱᱠᱷᱟᱱ ᱟᱵᱚ ᱟᱹᱜᱤᱞ ᱦᱟᱯᱲᱟᱢ ᱠᱚ ᱯᱟᱹᱦᱤᱞ ᱠᱚ ᱞᱟᱹᱭ ᱵᱟᱲᱟᱭ ᱛᱟᱦᱮᱸᱫ, ᱚᱠᱟ ᱞᱮᱠᱟᱱ ᱴᱩᱣᱟᱹᱨ ᱜᱤᱫᱽᱨᱟᱹ ᱵᱟᱨᱭᱟ ᱠᱤᱱ ᱛᱟᱦᱮᱸ ᱞᱮᱱᱟ᱾ ᱩᱱᱠᱤᱱ ᱴᱩᱣᱟᱹᱨ ᱜᱤᱫᱽᱨᱟᱹ ᱫᱚ ᱟᱫᱚ ᱢᱟᱢᱚᱛ ᱛᱮᱫ ᱴᱷᱮᱱ ᱜᱮᱠᱤᱱ ᱦᱟᱨᱟ ᱵᱩᱨᱩ ᱞᱮᱱᱟ᱾ ᱢᱟᱢᱚᱛ ᱛᱮᱫ ᱴᱷᱮᱱ ᱠᱤᱱ ᱦᱟᱨᱟ ᱵᱩᱨᱩ ᱞᱮᱱᱠᱷᱟᱱ ᱟᱫᱚ ᱚᱱᱟ ᱯᱟᱨᱟᱵᱽ ᱦᱤᱞᱳᱜ ᱫᱚ ᱟᱡ ᱦᱟᱛᱚᱢ ᱛᱮᱫ ᱫᱚ ᱪᱮᱫ ᱮ ᱪᱤᱠᱟᱹ ᱟᱠᱟᱫᱟ ᱵᱟᱝᱟ, ᱡᱚᱢᱟᱜ ᱠᱚᱦᱚᱸ ᱵᱟᱭ ᱮᱢ ᱟᱠᱟᱣᱟᱫ ᱠᱤᱱᱟ᱾ ᱡᱟᱦᱟᱸ ᱜᱮᱠᱚ ᱛᱮᱭᱟᱨ ᱵᱟᱲᱟ ᱞᱮᱫᱼᱟ, ᱡᱚᱢᱟᱜ ᱠᱚᱦᱚᱸ ᱵᱟᱠᱚ ᱛᱮᱭᱟᱨ ᱟᱠᱟᱣᱟᱫ, ᱛᱮᱭᱟᱨ ᱢᱟᱠᱚ ᱛᱮᱭᱟᱨ ᱟᱠᱟᱫ, ᱛᱚ ᱡᱚᱢᱟᱜ ᱠᱚᱦᱚᱸ ᱵᱟᱭ ᱮᱢ ᱟᱠᱟᱣᱟᱫ ᱠᱤᱱ ᱛᱮ ᱩᱱᱠᱤᱱ ᱢᱤᱫ ᱠᱚᱲᱟ ᱢᱤᱫ ᱠᱩᱲᱤ ᱜᱤᱫᱽᱨᱟᱹ ᱠᱟᱱᱟ ᱠᱤᱱ ᱩᱱᱠᱤᱱ ᱴᱩᱣᱟᱹᱨ ᱜᱤᱫᱽᱨᱟᱹ ᱫᱚ᱾ ᱡᱩᱫᱤ ᱵᱟᱭ ᱮᱢ ᱟᱠᱟᱣᱟᱫ ᱠᱤᱱᱟ, ᱩᱱᱤ ᱫᱚ ᱵᱟᱹᱫᱽ ᱠᱟᱹᱢᱤ ᱵᱷᱮᱡᱟ ᱠᱮᱫ ᱠᱤᱱᱟᱭ ᱦᱮᱲᱦᱮᱫ ᱵᱤᱱ ᱫᱩ, ᱚᱸᱰᱮ ᱦᱮᱲᱦᱮᱫ ᱛᱟᱵᱚ ᱵᱤᱱ ᱫᱩ, ᱟᱹᱵᱤᱱ ᱫᱚ ᱪᱟᱞᱟᱜ ᱵᱤᱱ᱾ ᱛᱚ ᱦᱮᱡ ᱠᱟᱛᱮ ᱠᱩᱠᱞᱤ ᱫᱚ ᱫᱚᱦᱚ ᱠᱮᱜᱼᱟ ᱢᱟᱢᱚᱛ ᱛᱮᱫ, ᱦᱟᱛᱚᱢ ᱛᱮᱫ ᱜᱮᱥᱮ ᱵᱷᱮᱡᱟ ᱟᱠᱟᱫ ᱠᱤᱱᱟ᱾ ᱛᱚ ᱠᱩᱠᱞᱤ ᱫᱚ ᱫᱚᱦᱚ ᱠᱮᱜᱼᱟ ᱢᱟᱢᱚᱛ ᱛᱮᱫ, ᱦᱮ, ᱱᱩᱠᱤᱱ ᱵᱷᱟᱹᱜᱽᱱᱟᱹ ᱜᱤᱫᱽᱨᱟᱹ ᱫᱚ ᱚᱠᱟᱛᱮᱢ ᱵᱷᱮᱡᱟ ᱠᱮᱫ ᱠᱤᱱᱟ, ᱚᱠᱟᱛᱮ ᱠᱤᱱ ᱪᱟᱞᱟᱣᱮᱱᱟ? ᱛᱮᱦᱮᱧ ᱢᱟ ᱡᱟᱦᱟᱸ ᱜᱮ ᱵᱟᱹᱫᱽ ᱠᱷᱮᱛ ᱨᱮ ᱠᱟᱹᱢᱤ ᱢᱮᱱᱟᱜ ᱛᱟᱵᱚᱱ, ᱛᱮᱦᱮᱧ ᱞᱮᱠᱟᱱ ᱫᱤᱱ ᱨᱮᱫᱚ ᱯᱟᱨᱟᱵᱽ ᱵᱚ ᱢᱟᱱᱟᱣᱮᱫᱼᱟ, ᱜᱚᱢᱦᱟ ᱯᱟᱨᱟᱵᱽ ᱢᱮᱱᱛᱮ᱾ ᱛᱮᱦᱮᱧ ᱞᱮᱠᱟᱱ ᱫᱤᱱ ᱨᱮᱫᱚ ᱪᱮᱫᱟᱜ ᱮᱢ ᱵᱷᱮᱡᱟ ᱠᱮᱫ ᱠᱤᱱᱟ? ᱟᱫᱚ ᱩᱱᱤ ᱚᱱᱟᱨᱮ ᱛᱚᱞᱟᱥᱮ ᱫᱚᱦᱚ ᱠᱮᱜᱼᱟ ᱢᱟᱢᱚᱛ ᱛᱮᱫ᱾ ᱢᱟᱢᱚᱛ ᱛᱮᱫ ᱡᱚᱠᱷᱚᱱ ᱪᱟᱞᱟᱣ ᱠᱟᱛᱮ ᱧᱮᱞ ᱠᱤᱱᱟᱭ, ᱱᱩᱠᱤᱱ ᱫᱚ ᱟᱫᱚ ᱵᱤᱧ ᱠᱤᱱ ᱵᱮᱱᱟᱣ ᱦᱩᱭ ᱟᱠᱟᱱᱟ ᱤᱱᱟᱹᱝ ᱛᱮᱫᱚ᱾ ᱦᱚᱦᱚᱣᱟᱠᱤᱱ ᱠᱟᱱ ᱨᱮᱫᱚ ᱵᱟᱹᱠᱤᱱ ᱟᱸᱡᱚᱢᱮᱫ᱾ ᱚᱱᱟ ᱠᱷᱟᱹᱛᱤᱨ ᱛᱮ ᱜᱚᱢᱦᱟ ᱯᱟᱨᱟᱵᱽ ᱨᱮᱫᱚ ᱦᱮᱲᱦᱮᱫ ᱦᱩᱭᱮᱱ, ᱨᱚᱦᱚᱭ ᱦᱩᱭᱮᱱ, ᱡᱟᱦᱟᱱᱟᱜ ᱜᱮ ᱱᱟᱦᱟᱜ ᱠᱟᱹᱢᱤ ᱢᱮᱱᱟᱜ ᱛᱟᱵᱚ ᱵᱟᱹᱫᱽ ᱠᱷᱮᱛ ᱨᱮ, ᱟᱫᱚ ᱤᱱᱟᱹ ᱦᱤᱞᱳᱜ ᱫᱚ, ᱜᱚᱢᱦᱟ ᱯᱟᱨᱟᱵᱽ ᱦᱤᱞᱳᱜ ᱫᱚ ᱵᱟᱝ ᱟᱛᱟ ᱠᱚᱣᱟ ᱢᱮᱱᱛᱮ ᱦᱟᱯᱲᱟᱢ ᱠᱚᱠᱚ ᱞᱟᱹᱭ ᱦᱚᱪᱚ᱾ ᱱᱚᱣᱟ ᱜᱚᱢᱦᱟ ᱯᱟᱨᱟᱵᱽ ᱵᱟᱵᱚᱫ ᱛᱮᱵᱮᱱ ᱞᱟᱹᱭ ᱠᱮᱜᱼᱟ, ᱟᱹᱰᱤ ᱟᱹᱰᱤ ᱥᱟᱨᱦᱟᱣ᱾